ᱛᱚ ᱜᱟᱛᱮ ᱠᱚ, ᱱᱤᱛᱚᱜ ᱫᱚ ᱥᱮᱛᱟᱜ 7 ᱵᱟᱡᱟᱜ ᱠᱟᱱᱟ ᱟᱨ ᱤᱧ ᱫᱚ ᱱᱚᱣᱟ ᱟᱞᱮᱭᱟᱜ ᱠᱷᱮᱛ ᱥᱮᱫ ᱫᱟᱬᱟᱱᱤᱧ ᱦᱮᱡ ᱟᱠᱟᱱᱟ᱾ ᱟᱨ ᱱᱚᱛᱮ ᱜᱤᱧ ᱵᱷᱟᱹᱵᱤ ᱠᱮᱜᱼᱟ ᱡᱮ ᱡᱤᱛᱱᱟ ᱜᱟᱛᱮ ᱠᱚ ᱦᱮᱱᱟᱜ ᱠᱚᱣᱟ, ᱡᱚᱛᱚ ᱠᱚᱧ ᱞᱟᱹᱭ ᱟᱠᱚᱣᱟ ᱡᱮ ᱟᱵᱚᱨᱮᱱ 100 ᱥᱟᱵᱥᱠᱨᱟᱭᱵᱟᱨ ᱫᱚᱠᱚ ᱠᱨᱚᱥ ᱟᱠᱟᱱᱟ᱾ ᱛᱚ ᱱᱚᱣᱟ ᱜᱮ ᱛᱮᱦᱮᱧ ᱫᱚ ᱟᱯᱮ ᱴᱷᱮᱱ ᱞᱟᱹᱭ ᱥᱚᱫᱚᱨ ᱥᱟᱱᱟ ᱞᱤᱫᱤᱧᱟ᱾ ᱟᱨ ᱟᱹᱰᱤ ᱠᱩᱥᱤᱧ ᱵᱩᱡᱽ ᱮᱫᱟ ᱡᱮ ᱟᱯᱮᱭᱟᱜ ᱜᱚᱲᱚ ᱥᱟᱯᱳᱨᱴ ᱛᱮᱜᱮ ᱛᱮᱦᱮᱧ 100 ᱥᱟᱵᱥᱠᱨᱟᱭᱵᱟᱨ ᱠᱚ ᱠᱨᱚᱥ ᱟᱠᱟᱱᱟ᱾ ᱟᱨ ᱱᱚᱝᱠᱟ ᱜᱮ ᱞᱟᱦᱟ ᱥᱮᱫ ᱦᱚᱸ ᱜᱚᱲᱚᱧ ᱠᱷᱚᱡᱚᱜ ᱠᱟᱱᱟ᱾ ᱛᱚ ᱟᱯᱮ ᱡᱟᱦᱟᱸ ᱞᱮᱠᱟ ᱜᱚᱲᱚ ᱯᱮ ᱮᱢ ᱠᱟᱫᱤᱧᱟ, ᱟᱨ ᱚᱱᱠᱟ ᱜᱮ ᱜᱚᱲᱚ ᱮᱢᱟᱹᱧ ᱯᱮ᱾ ᱢᱟᱱᱮ ᱟᱵᱚᱨᱮᱱ 100 ᱥᱟᱵᱥᱠᱨᱟᱭᱵᱟᱨ ᱠᱚ ᱦᱩᱭᱱᱟ᱾ ᱛᱚ ᱱᱚᱣᱟ ᱠᱟᱛᱷᱟ ᱜᱮ ᱟᱯᱮ ᱴᱷᱮᱱ ᱞᱟᱹᱭ ᱥᱚᱫᱚᱨ ᱥᱟᱱᱟᱧ ᱠᱟᱱᱟ᱾ ᱟᱨ ᱟᱯᱮᱭᱟᱜ ᱡᱚᱛᱚ ᱜᱚᱲᱚ ᱥᱟᱯᱳᱨᱴ ᱛᱮᱜᱮ ᱦᱩᱭ ᱠᱟᱱᱟ ᱱᱚᱣᱟ ᱠᱚᱫᱚ᱾ ᱛᱚ ᱱᱚᱝᱠᱟ ᱜᱮ ᱞᱟᱦᱟ ᱥᱮᱫ ᱦᱚᱸ ᱱᱟᱜ ᱜᱚᱲᱚ ᱮᱢᱟᱹᱧ ᱯᱮ᱾ ᱫᱟᱭᱟ ᱠᱟᱛᱮ ᱱᱚᱝᱠᱟ ᱜᱮ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ ᱟᱨ ᱠᱚᱢᱮᱱᱴ ᱛᱮ ᱞᱟᱹᱭ ᱛᱟᱵᱚᱱ ᱯᱮ ᱡᱮ ᱵᱷᱤᱰᱤᱭᱳ ᱪᱮᱫ ᱞᱮᱠᱟᱱᱟᱜ ᱮ ᱫᱚᱨᱠᱟᱨ ᱮᱫᱟ ᱟᱨ ᱪᱮᱫ ᱞᱮᱠᱟᱱᱟᱜ ᱵᱷᱤᱰᱤᱭᱳ ᱟᱹᱜᱩ ᱦᱩᱭᱩᱜᱼᱟ᱾ ᱟᱨ ᱜᱚᱲᱚ ᱯᱮ ᱮᱢᱟᱹᱧ ᱞᱮᱠᱷᱟᱡ ᱫᱚ ᱡᱚᱨᱩᱨ ᱡᱟᱦᱟᱸ ᱞᱮᱠᱟᱱᱟᱜ ᱵᱷᱤᱰᱤᱭᱳ ᱜᱮᱯᱮ ᱠᱷᱚᱡᱚᱜ ᱛᱟᱵᱚᱱᱟ, ᱚᱱᱠᱟᱱᱟᱜ ᱵᱷᱤᱰᱤᱭᱳ ᱜᱤᱧ ᱟᱹᱜᱩ ᱫᱟᱲᱮᱭᱟᱜᱼᱟ ᱟᱨᱤᱧ ᱮᱢᱚᱜᱼᱟ᱾ ᱛᱚ ᱜᱟᱛᱮ ᱠᱚ, ᱟᱯᱮ ᱡᱟᱦᱟᱸ ᱞᱮᱠᱟ ᱜᱚᱲᱚ ᱯᱮ ᱮᱢ ᱠᱟᱫᱤᱧᱟ, ᱛᱚ ᱦᱤᱡᱩᱜ ᱠᱟᱱ ᱫᱤᱱ ᱦᱚᱸ ᱤᱱᱠᱟᱹ ᱜᱮ ᱜᱚᱲᱚ ᱮᱢᱟᱹᱧ ᱯᱮ᱾ ᱟᱨ ᱜᱟᱛᱮ ᱠᱚ, ᱟᱯᱮ ᱦᱚᱸ ᱡᱟᱦᱟᱸᱭ ᱤᱧ ᱴᱷᱮᱡ ᱠᱷᱚᱡ ᱜᱚᱲᱚ ᱥᱟᱯᱳᱨᱴ ᱯᱮ ᱠᱷᱚᱡᱚᱜ ᱠᱟᱱᱟ, ᱛᱚ ᱱᱤᱥᱪᱚᱭ ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱡᱟᱦᱟᱸ ᱛᱤᱱᱟᱹᱜ ᱤᱧ ᱫᱟᱲᱮᱭᱟᱜᱼᱟ, ᱤᱱᱟᱹᱜ ᱤᱧ ᱜᱚᱲᱚ᱾ ᱡᱤᱛᱱᱟ ᱥᱟᱱᱛᱟᱲ ᱵᱚᱭᱦᱟ ᱢᱮᱱᱟᱜ ᱠᱚᱣᱟ, ᱩᱱᱠᱩ ᱴᱷᱮᱡ ᱱᱚᱣᱟᱧ ᱟᱨᱫᱟᱥ ᱮᱫᱟ ᱡᱮ ᱟᱵᱚ ᱟᱹᱰᱤ ᱢᱟᱨᱟᱝ ᱢᱟᱨᱟᱝ ᱢᱳᱵᱟᱭᱤᱞ ᱵᱚᱱ ᱵᱮᱵᱚᱦᱟᱨ ᱮᱫᱟ, 10-15 ᱦᱟᱡᱟᱨ ᱴᱟᱠᱟ ᱨᱮᱱᱟᱜ, 15-20 ᱦᱟᱡᱟᱨ ᱴᱟᱠᱟ ᱨᱮᱱᱟᱜ ᱢᱳᱵᱟᱭᱤᱞ, ᱟᱨ 1 ᱴᱟᱠᱟ ᱦᱚᱸ ᱵᱟᱵᱚᱱ ᱤᱱᱠᱟᱢ ᱮᱫᱟ᱾ ᱛᱚ ᱩᱱᱠᱩ ᱴᱷᱮᱡ ᱱᱚᱣᱟᱧ ᱢᱮᱱ ᱞᱟᱹᱜᱤᱫᱚᱜ ᱠᱟᱱᱟ ᱡᱮ ᱟᱯᱮ ᱦᱚᱸ ᱤᱱᱠᱟᱢ ᱨᱮᱱᱟᱜ ᱪᱮᱥᱴᱟ ᱛᱟᱵᱚᱱ ᱯᱮ, ᱟᱨ ᱤᱱᱠᱟᱢ ᱟᱵᱚᱱ ᱟᱵᱚ ᱦᱚᱸ᱾ ᱤᱭᱩᱴᱤᱭᱩᱵᱽ ᱨᱮ ᱡᱚᱛᱚ ᱞᱮᱠᱟᱱᱟᱜ ᱥᱮᱪᱮᱫ ᱛᱮᱭᱟᱜ ᱧᱟᱢᱚᱜ ᱠᱟᱱᱟ ᱥᱟᱨᱪ ᱞᱮᱠᱷᱟᱱ ᱜᱮ᱾ ᱛᱚ ᱥᱟᱨᱪ ᱠᱟᱛᱮ ᱵᱩᱫᱽᱫᱷᱤ ᱵᱚᱱ ᱪᱮᱫ ᱦᱟᱛᱟᱣ ᱢᱟ, ᱟᱨ ᱟᱵᱚ ᱦᱚᱸ ᱦᱚᱲ ᱞᱟᱠᱷᱚ ᱞᱟᱠᱷᱚ ᱠᱚ ᱤᱱᱠᱟᱢᱮᱫ ᱠᱷᱟᱡ ᱫᱚ ᱟᱵᱚ ᱦᱟᱡᱟᱨ ᱦᱟᱡᱟᱨ ᱤᱱᱠᱟᱢ ᱨᱮᱱᱟᱜ ᱦᱚᱸᱵᱚᱱ ᱪᱮᱥᱴᱟᱭᱟ᱾ ᱛᱚ ᱡᱚᱛᱚ ᱥᱟᱱᱛᱟᱲ ᱵᱚᱭᱦᱟ ᱴᱷᱮᱡ ᱡᱟᱦᱟᱸᱭ ᱱᱤᱛ ᱦᱟᱹᱨᱤᱡ ᱤᱭᱩᱴᱤᱭᱩᱵᱽ ᱪᱮᱱᱮᱞ ᱵᱟᱯᱮ ᱵᱮᱱᱟᱣ ᱟᱠᱟᱫ ᱛᱟᱵᱚᱱᱟ, ᱟᱫᱚ ᱩᱱᱠᱩ ᱠᱚᱵᱚᱱ ᱪᱮᱫᱚᱜ ᱢᱟ ᱟᱨ ᱵᱚᱱ ᱵᱮᱱᱟᱣ ᱢᱟ, ᱟᱨ ᱵᱮᱱᱟᱣ ᱠᱟᱛᱮ ᱟᱵᱚ ᱦᱚᱸ ᱢᱟᱨᱟᱝ ᱢᱟᱨᱟᱝ ᱫᱤᱠᱩ ᱯᱩᱥᱤ ᱞᱮᱠᱟ ᱴᱟᱠᱟ ᱯᱚᱭᱥᱟ ᱤᱱᱠᱟᱢ ᱨᱮᱱᱟᱜ ᱵᱚᱱ ᱪᱮᱥᱴᱟᱭᱟ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ᱾ ᱛᱚ ᱱᱚᱣᱟ ᱠᱟᱛᱷᱟ ᱜᱮ ᱤᱧ ᱟᱯᱮ ᱴᱷᱮᱱᱤᱧ ᱟᱨᱫᱟᱥ ᱮᱫᱟ᱾ ᱛᱚ ᱜᱟᱛᱮ ᱠᱚ, ᱤᱧ ᱱᱮᱰᱮ ᱦᱟᱹᱨᱤᱡ ᱡᱟᱦᱟᱸ ᱛᱤᱱᱟᱹᱜ ᱜᱚᱲᱚ ᱯᱮ ᱮᱢ ᱟᱠᱟᱫᱤᱧᱟ, ᱛᱚ ᱵᱚᱦᱩᱛ ᱨᱟᱹᱥᱠᱟᱹᱧ ᱵᱩᱡᱷᱟᱹᱣ ᱮᱫᱟ᱾ ᱟᱨ ᱞᱟᱦᱟ ᱥᱮᱫ ᱦᱚᱸ ᱱᱚᱝᱠᱟ ᱜᱮ ᱜᱚᱲᱚ ᱮᱢᱟᱹᱧ ᱯᱮ᱾ ᱪᱮᱫᱟᱜ ᱥᱮ ᱥᱳᱥᱟᱞ ᱢᱤᱰᱤᱭᱟ ᱫᱚ ᱜᱚᱲᱚ ᱥᱟᱯᱳᱨᱴ ᱵᱟᱝᱠᱷᱟᱡ ᱫᱚ ᱪᱮᱫ ᱦᱚᱸ ᱵᱟᱝ ᱦᱩᱭᱩᱜᱼᱟ᱾ ᱤᱧ ᱦᱚᱸ ᱟᱯᱮ ᱜᱚᱲᱚᱧ ᱮᱢᱟ ᱯᱮᱭᱟ, ᱟᱯᱮ ᱦᱚᱸ ᱜᱚᱲᱚ ᱤᱢᱟᱹᱧ ᱯᱮ᱾ ᱟᱨ ᱤᱧ ᱡᱟᱦᱟᱸ ᱛᱤᱱᱟᱹᱜ ᱤᱧ ᱫᱟᱲᱮ ᱠᱟᱫᱟ ᱱᱤᱛᱚᱜ ᱦᱟᱹᱨᱤᱡ ᱫᱚ ᱜᱚᱲᱚᱧ ᱮᱢ ᱟᱠᱟᱫ ᱠᱚᱜᱮᱭᱟ᱾ ᱟᱨ ᱡᱟᱦᱟᱸᱭ ᱠᱚ ᱡᱩᱫᱤ ᱵᱟᱹᱧ ᱛᱤᱭᱳᱜ ᱟᱠᱟᱫ ᱯᱮᱭᱟ, ᱢᱮᱱᱠᱷᱟᱡ ᱠᱚᱢᱮᱱᱴ ᱛᱮᱯᱮ ᱞᱟᱹᱭ ᱛᱟᱵᱚᱱᱟ, ᱚᱠᱚᱭ ᱠᱚ ᱤᱧ ᱴᱷᱮᱡ ᱜᱚᱲᱚ ᱯᱮ ᱠᱷᱚᱡᱚᱜ ᱠᱟᱱᱟ᱾ ᱟᱨ ᱡᱟᱦᱟᱸ ᱛᱤᱱᱟᱹᱜ ᱤᱧ ᱫᱟᱲᱮᱭᱟᱜᱼᱟ, ᱤᱱᱟᱹᱜ ᱫᱚ ᱜᱚᱲᱚ ᱱᱤᱦᱟᱹᱛᱤᱧ ᱮᱢᱚᱜ ᱛᱟᱵᱚᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ, ᱱᱮᱜᱼᱮ ᱱᱤᱝᱠᱟᱹ ᱤᱧ ᱫᱚ ᱜᱟᱰᱟ ᱱᱟᱞᱟ ᱨᱤᱧ ᱦᱮᱡ ᱟᱠᱟᱱᱟ ᱟᱨ ᱱᱚᱸᱰᱮ ᱜᱮ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱧᱮᱞᱮᱫ ᱛᱟᱵᱚᱱᱟᱯᱮ, ᱱᱚᱜᱼᱚᱭ ᱵᱮᱨ ᱦᱚᱸ ᱨᱟᱠᱟᱵ ᱟᱠᱟᱱᱟᱭ, ᱩᱫᱩᱜ ᱟᱯᱮ ᱠᱟᱱ ᱛᱟᱵᱚᱱᱟ ᱦᱟᱯᱳᱭ ᱚᱠᱟ ᱥᱮᱫ᱾ ᱵᱟᱭ ᱵᱩᱡᱩᱜ ᱠᱟᱱᱟ, ᱠᱟᱹᱴᱤᱡ ᱢᱟᱞᱪᱷᱟ ᱢᱟᱞᱪᱷᱟ ᱜᱮ ᱧᱮᱞᱚᱜ ᱠᱟᱱᱟ᱾ ᱦᱟᱹᱱᱤ ᱧᱮᱞ ᱫᱟᱲᱮᱭᱟᱭ ᱠᱟᱱ ᱛᱟᱵᱚᱱᱟᱯᱮ᱾ ᱛᱚ ᱱᱚᱜᱼᱚ ᱱᱚᱝᱠᱟ ᱱᱚᱸᱰᱮᱱᱟᱜ ᱵᱷᱤᱭᱩ ᱫᱚ, ᱟᱨ ᱟᱞᱮᱭᱟᱜ ᱠᱷᱮᱛ ᱠᱚᱫᱚ ᱦᱮᱱᱟᱜᱼᱟ ᱱᱚᱜᱼᱚ ᱱᱚᱛᱮ ᱧᱮᱞᱚᱜ ᱠᱟᱱᱟ, ᱱᱚᱛᱮ ᱢᱮᱱᱟᱜᱼᱟ ᱟᱞᱮᱭᱟᱜ ᱠᱷᱮᱛ ᱠᱚᱫᱚ᱾ ᱟᱨ ᱱᱚᱜᱼᱚ ᱱᱚᱣᱟ ᱫᱚ ᱡᱟᱦᱟᱸ ᱱᱚᱜᱼᱚᱭ ᱜᱟᱰᱟ ᱯᱮ ᱧᱮᱞᱮᱜᱼᱟ, ᱱᱚᱣᱟ ᱫᱚ ᱠᱩᱯᱤᱭᱟᱹ ᱜᱟᱰᱟ ᱞᱮ ᱢᱮᱛᱟᱜᱼᱟ᱾ ᱛᱚ ᱧᱮᱞ ᱠᱮᱫᱟ ᱯᱮ ᱜᱟᱛᱮ ᱠᱚ, ᱱᱚᱜᱼᱚ ᱱᱚᱸᱰᱮ ᱦᱮᱡ ᱠᱟᱛᱮ ᱤᱧ ᱫᱚ ᱵᱷᱤᱰᱤᱭᱳᱧ ᱵᱮᱱᱟᱣ ᱮᱫᱟ᱾ ᱟᱨ ᱪᱮᱫ ᱤᱧ ᱢᱮᱱᱟ, ᱞᱟᱦᱟ ᱥᱮᱫ ᱦᱚᱸ ᱱᱚᱝᱠᱟ ᱜᱮ ᱜᱚᱲᱚ ᱥᱟᱯᱳᱨᱴ ᱮᱢᱟᱹᱧ ᱛᱟᱵᱚᱱ ᱯᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱ ᱛᱟᱵᱚᱱᱟ, ᱟᱵᱚᱣᱟᱜ ᱜᱟᱞᱚᱪ ᱟᱠᱷᱲᱟ ᱫᱚ᱾ ᱛᱚ ᱟᱨ ᱵᱮᱥᱤ ᱵᱟᱝ ᱢᱮᱱ ᱠᱟᱛᱮ ᱱᱚᱸᱰᱮ ᱜᱮᱧ ᱢᱩᱪᱟᱹᱫ ᱛᱟᱵᱚᱱᱟ᱾ ᱟᱨ ᱢᱩᱪᱟᱹᱫ ᱨᱮ ᱱᱚᱣᱟ ᱜᱮ ᱢᱮᱱ ᱥᱟᱱᱟᱧᱟ, ᱱᱚᱝᱠᱟ ᱜᱮ ᱜᱚᱲᱚ ᱮᱢᱟᱹᱧ ᱛᱟᱵᱚᱱ ᱯᱮ᱾ ᱟᱨ ᱥᱟᱸᱜᱮ ᱠᱷᱚᱱ ᱥᱟᱸᱜᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱟᱨ ᱠᱚᱢᱮᱱᱴ ᱛᱮ ᱞᱟᱹᱭ ᱛᱟᱵᱚᱱ ᱯᱮ ᱪᱮᱫ ᱞᱮᱠᱟᱱᱟᱜ ᱵᱷᱤᱰᱤᱭᱳᱧ ᱟᱹᱜᱩᱭ ᱛᱟᱵᱚᱱᱟ᱾ ᱛᱚ ᱦᱩᱰᱤᱧ ᱵᱚᱭᱦᱟ ᱢᱮᱱ ᱠᱟᱛᱮ ᱡᱚᱨᱩᱨ ᱯᱮ ᱥᱟᱯᱳᱨᱴᱤᱧ ᱛᱟᱵᱚᱱᱟ᱾ ᱱᱚᱣᱟ ᱜᱮ ᱤᱧ ᱫᱚ ᱟᱯᱮ ᱴᱷᱮᱡ ᱠᱷᱚᱡ ᱟᱥᱚᱜ ᱠᱟᱹᱱᱟᱹᱧ᱾ ᱛᱚ ᱴᱷᱤᱠ ᱜᱮᱭᱟ, ᱫᱮᱞᱟ ᱵᱚᱱ ᱟᱨ ᱵᱮᱥᱤ ᱵᱟᱝ ᱢᱮᱱ ᱠᱟᱛᱮ ᱱᱚᱸᱰᱮ ᱜᱮᱧ ᱢᱩᱪᱟᱹᱫ ᱛᱟᱵᱚᱱᱟ᱾ ᱛᱚ ᱡᱚᱛᱚ ᱠᱚᱜᱮ ᱡᱚᱦᱟᱨ, ᱥᱟᱹᱜᱩᱱ ᱥᱮᱛᱟᱜ᱾